ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱮᱦᱮᱧ ᱡᱟᱦᱟᱸ ᱢᱟᱞᱫᱟ ᱡᱮᱞᱟ ᱨᱮ ᱳᱞᱰ ᱢᱟᱲᱫᱟ ᱨᱮ ᱥᱤᱵᱤᱠᱟ ᱢᱩᱨᱢᱩ ᱪᱮᱛᱟᱱ ᱡᱟᱦᱟᱸ ᱱᱟᱦᱟᱪᱟᱨ ᱦᱩᱭ ᱠᱟᱱᱟ, ᱠᱷᱩᱱ ᱦᱩᱭ ᱠᱟᱱᱟ, ᱱᱩᱠᱩ ᱫᱩᱥᱠᱨᱤᱛᱤ ᱠᱚ, ᱱᱩᱠᱩ ᱠᱷᱩᱱᱤ ᱠᱚ ᱥᱟᱱᱟᱢ ᱠᱚ ᱯᱟᱠᱲᱟᱜ ᱢᱟ, ᱯᱩᱞᱤᱥ ᱯᱨᱚᱥᱟᱥᱚᱱ ᱠᱚ ᱜᱨᱮᱯᱛᱟᱨ ᱠᱚᱢᱟ ᱟᱨ ᱩᱱᱠᱩ ᱯᱷᱟᱹᱥᱤ ᱨᱮᱱᱟᱜ ᱥᱟᱡᱟ ᱠᱚ ᱮᱢᱟ ᱠᱚᱢᱟ᱾ ᱱᱚᱣᱟ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱ ᱟᱹᱰᱤ ᱠᱮᱴᱮᱡ ᱥᱟᱺᱦᱤᱡ ᱞᱟᱲᱟᱣᱱᱟᱭ ᱞᱟᱲᱟᱣᱮᱫᱼᱟ᱾ ᱢᱮᱱᱠᱷᱟᱱ ᱟᱹᱫᱤᱵᱟᱹᱥᱤ ᱥᱚᱢᱟᱡᱽ ᱫᱚ ᱱᱤᱛ ᱦᱟᱹᱵᱤᱡ ᱜᱚᱡ ᱟᱠᱟᱱ ᱜᱮ ᱢᱮᱱᱟᱭᱟ᱾ ᱟᱹᱫᱤᱵᱟᱹᱥᱤ ᱥᱚᱢᱟᱡᱽ ᱨᱮ ᱦᱚᱲᱟᱜ ᱫᱚ ᱢᱟᱭᱟᱝ ᱱᱤᱛ ᱦᱟᱹᱵᱤᱡ ᱵᱟᱝ ᱞᱚᱞᱚᱜ ᱠᱟᱱ ᱛᱟᱠᱚᱣᱟ᱾ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱞᱮᱠᱟ ᱟᱭᱢᱟ ᱟᱨᱚ ᱥᱚᱝᱜᱚᱴᱷᱚᱱ ᱢᱮᱱᱟᱜᱼᱟ, ᱱᱩᱠᱩ ᱠᱚᱣᱟᱜ ᱦᱚᱸ ᱢᱟᱭᱟᱝ ᱵᱟᱭ ᱞᱚᱞᱚᱜ ᱠᱟᱱ ᱛᱟᱠᱚᱣᱟ᱾ ᱛᱚᱵᱮ ᱵᱩᱡᱷᱟᱹᱣ ᱢᱟ, ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱵᱮᱜᱚᱨ ᱟᱹᱫᱤᱵᱟᱹᱥᱤ ᱥᱚᱢᱟᱡᱽ, ᱟᱹᱫᱤᱵᱟᱹᱥᱤ ᱠᱚᱨᱮᱱ ᱢᱟᱹᱭ ᱵᱤᱴᱤ, ᱜᱤᱫᱟᱹᱨ ᱯᱤᱫᱟᱹᱨᱟᱜ ᱤᱡᱽᱡᱚᱛ ᱵᱟᱧᱪᱟᱣ ᱞᱟᱹᱜᱤᱫ ᱚᱠᱚᱭ ᱥᱚᱝᱜᱚᱴᱷᱚᱱ ᱦᱚᱸ, ᱚᱠᱚᱭ ᱢᱟᱹᱡᱷᱤ ᱯᱟᱨᱜᱟᱱᱟ ᱦᱚᱸ, ᱚᱠᱚᱭ ᱟᱹᱫᱤᱵᱟᱹᱥᱤ ᱥᱚᱢᱟᱡᱽ ᱦᱚᱸ ᱱᱤᱛ ᱵᱟᱭ ᱢᱮᱫ ᱞᱩᱛᱩᱨᱟᱜ ᱠᱟᱱᱟ᱾ ᱛᱚ ᱫᱮᱞᱟᱝ ᱵᱚᱱ ᱱᱩᱭ ᱛᱤᱨᱞᱟᱹ ᱥᱤᱵᱤᱠᱟ ᱢᱩᱨᱢᱩ ᱱᱮᱭᱟᱭ ᱧᱟᱢ ᱞᱟᱹᱜᱤᱫ ᱡᱟᱦᱟᱸ ᱠᱟᱛᱷᱟᱭ ᱨᱚᱲ ᱟᱠᱟᱫᱼᱟ, ᱫᱮᱞᱟᱝ ᱵᱚᱱ ᱟᱸᱡᱚᱢ ᱞᱮᱜᱮ᱾ ᱟᱵᱚᱣᱟᱜ ᱦᱚᱸ ᱫᱮᱞᱟᱝ᱾ ᱱᱚᱜᱼᱚᱭ ᱡᱮ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ ᱨᱮᱯ ᱮᱫ ᱠᱚ ᱛᱟᱵᱚᱱᱟ, ᱨᱮᱯ ᱫᱷᱚᱨᱥᱚᱱ ᱠᱟᱛᱮ ᱛᱤᱦᱤᱧ ᱠᱚ ᱢᱟᱱᱰᱟᱨ ᱮᱫ ᱠᱚ ᱛᱟᱵᱚᱱᱟ, ᱱᱚᱣᱟ ᱡᱮᱱᱚ ᱪᱮᱫᱟᱜ ᱟᱵᱚᱣᱟᱜ ᱢᱟᱭᱟᱢ ᱵᱟᱝ ᱞᱚᱞᱚᱜ ᱠᱟᱱ ᱛᱟᱵᱚᱱᱟ? ᱟᱵᱚ সিবিকা মুর্মুর ধর্ষণকারীদের ফাঁসি চাই। ফাঁসি চাই, ফাঁসি চাই। নাবালিকা সিবিকা মুর্মুর ধর্ষণকারীদের ফাঁসি চাই। ফাঁসি চাই, ফাঁসি চাই। ᱤᱧᱟᱹᱜ ᱧᱩᱛᱩᱢ ᱫᱚ ᱢᱟᱞᱚᱛᱤ ᱥᱚᱨᱮᱱ, ᱡᱤᱛᱟᱹ ᱥᱮᱸᱜᱮᱞ ᱚᱵᱷᱤᱡᱟᱱ ᱨᱮᱱ ᱢᱚᱦᱤᱞᱟ ᱢᱳᱨᱪᱟ ᱨᱮᱱ ᱵᱞᱚᱠ ᱯᱨᱮᱥᱤᱰᱮᱱᱴ᱾ ᱟᱫᱚ ᱛᱤᱦᱤᱧ ᱥᱟᱱᱟᱢ ᱠᱚᱜᱮ, ᱜᱚᱜᱚ ᱵᱟᱵᱟ ᱥᱮ ᱵᱚᱭᱦᱟ ᱢᱤᱥᱨᱤ ᱠᱚ ᱥᱮ ᱜᱚᱲᱚᱢ ᱦᱟᱲᱟᱢ ᱜᱚᱲᱚᱢ ᱵᱩᱲᱦᱤ ᱠᱚ, ᱡᱚᱛᱚ ᱠᱚᱜᱮ ᱴᱷᱮᱱ ᱜᱮ ᱱᱮᱦᱚᱨᱤᱧ ᱫᱚᱦᱚᱭᱮᱫᱟ ᱡᱮ ᱱᱚᱜᱼᱚᱭ ᱡᱮ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ ᱨᱮᱯ ᱮᱫ ᱠᱚ ᱛᱟᱵᱚᱱᱟ, ᱨᱮᱯ ᱫᱷᱚᱨᱥᱚᱱ ᱠᱟᱛᱮ ᱛᱤᱦᱤᱧ ᱠᱚ ᱢᱟᱱᱰᱟᱨ ᱮᱫ ᱠᱚ ᱛᱟᱵᱚᱱᱟ, ᱱᱚᱣᱟ ᱡᱮᱱᱚ ᱪᱮᱫᱟᱜ ᱟᱵᱚᱣᱟᱜ ᱢᱟᱭᱟᱢ ᱵᱟᱝ ᱞᱚᱞᱚᱜ ᱠᱟᱱ ᱛᱟᱵᱚᱱᱟ? ᱟᱵᱚ ᱟᱭᱳ ᱵᱟᱵᱟ ᱦᱚᱸ ᱢᱟᱭᱟᱢ ᱞᱚᱞᱚᱜ ᱨᱮᱱᱟᱜ ᱫᱚᱨᱠᱟᱨ ᱛᱟᱵᱚᱱ, ᱟᱨ ᱱᱚᱣᱟ ᱦᱚᱸ ᱯᱩᱞᱤᱥ ᱤᱭᱟᱹ ᱥᱮᱫ ᱛᱮᱦᱚᱸ ᱪᱮᱫᱟᱜ ᱵᱟᱠᱚ ᱛᱚᱫᱚᱱᱛᱚᱭᱮᱫ ᱛᱟᱵᱚᱱᱟ ᱢᱚᱡᱽ ᱛᱮ? ᱟᱨ ᱩᱱᱠᱩ ᱞᱟᱹᱜᱤᱫ ᱛᱮ ᱟᱵᱚ ᱩᱱᱟᱹᱜ ᱵᱚᱱ ᱧᱤᱨ ᱵᱟᱲᱟᱭ ᱠᱟᱱ ᱵᱚᱭᱦᱟ ᱢᱤᱥᱨᱤ ᱠᱚ, ᱫᱟᱭᱟᱜ ᱯᱮ ᱟᱨ ᱥᱟᱱᱟᱢ ᱦᱚᱲ ᱡᱮᱱᱚ ᱵᱚᱱ ᱜᱚᱲᱚᱜᱼᱟ ᱱᱚᱣᱟ ᱨᱮ, ᱟᱨ ᱜᱚᱲᱚ ᱠᱟᱛᱮ ᱜᱮ ᱡᱮᱱᱚ ᱟᱵᱚ ᱩᱱᱤ ᱱᱟᱭ ᱵᱤᱪᱟᱹᱨ ᱩᱱᱤ ᱥᱤᱵᱤᱠᱟ ᱢᱩᱨᱢᱩ ᱡᱮᱱᱚᱭ ᱧᱟᱢ ᱢᱟ᱾ ᱱᱚᱣᱟ ᱱᱟᱭ ᱵᱤᱪᱟᱹᱨ ᱵᱚᱱ ᱮᱢᱟ ᱠᱚᱣᱟ ᱩᱱᱠᱩ ᱟᱭᱳ ᱵᱟᱵᱟ ᱦᱚᱸ, ᱛᱚᱵᱮ ᱟᱵᱚᱣᱟᱜ ᱱᱤᱭᱟᱹ ᱨᱮᱜᱮ ᱟᱵᱚᱣᱟᱜ ᱡᱩᱢᱤᱫ ᱫᱚ, ᱦᱚᱲᱟᱜ ᱢᱟᱭᱟᱢ ᱪᱮᱫᱟᱜ ᱵᱟᱝ ᱞᱚᱞᱚᱜ ᱠᱟᱱ ᱛᱟᱵᱚᱱᱟ ᱡᱮ ᱛᱤᱦᱤᱧ ᱱᱩᱭ ᱱᱟᱦᱟᱪᱟᱨ ᱠᱟᱫᱮ ᱠᱚ ᱱᱩᱭ ᱠᱩᱲᱤ ᱜᱤᱫᱽᱨᱟᱹᱣᱟᱜ ᱠᱷᱟᱹᱛᱤᱨ ᱛᱮ ᱪᱮᱫᱟᱜ ᱵᱚᱭᱦᱟ ᱢᱤᱥᱨᱟ ᱠᱚᱠᱚ ᱡᱟᱹᱯᱤᱫ ᱛᱷᱤᱨ ᱠᱟᱜᱼᱟ ᱟᱛᱳ ᱴᱚᱞᱟ ᱠᱚᱨᱮᱱ? ᱱᱚᱣᱟ ᱠᱟᱛᱷᱟ ᱫᱚ ᱪᱮᱫᱟᱜ ᱵᱟᱠᱚ ᱟᱸᱡᱚᱢᱮᱫ ᱠᱟᱱᱟ? ᱢᱳᱵᱟᱭᱤᱞ ᱯᱮ ᱵᱮᱵᱚᱦᱟᱨᱮᱫ ᱠᱟᱱᱟ, ᱢᱳᱵᱟᱭᱤᱞ ᱨᱮᱯᱮ ᱧᱮᱞᱮᱫ ᱠᱚᱣᱟ ᱡᱮ ᱪᱮᱫ ᱪᱟᱞᱟᱜ ᱠᱟᱱᱟ ᱫᱤᱥᱚᱢ ᱨᱮ, ᱱᱚᱣᱟ ᱪᱮᱫᱟᱜ ᱦᱩᱫᱤᱥ ᱜᱮᱭᱟᱱ ᱵᱟᱝ ᱦᱮᱡ ᱟᱯᱮ ᱠᱟᱱᱟ? ᱦᱟᱺᱰᱤ ᱯᱟᱹᱣᱨᱟᱹ ᱧᱩ ᱠᱷᱟᱹᱛᱤᱨ ᱛᱮ ᱛᱤᱦᱤᱧ ᱱᱩᱭ ᱠᱩᱲᱤ ᱜᱤᱫᱽᱨᱟᱹᱣᱟᱜ ᱱᱚᱝᱠᱟ ᱱᱟᱦᱟᱪᱟᱨ ᱦᱩᱭᱩᱜ ᱠᱟᱱᱟ᱾ ᱦᱟᱺᱰᱤ ᱯᱟᱹᱣᱨᱟᱹ ᱜᱮ ᱵᱚᱱᱫᱚᱭ ᱦᱩᱭᱩᱜᱼᱟ᱾ ᱦᱟᱺᱰᱤ ᱯᱟᱹᱣᱨᱟᱹ ᱛᱤᱦᱤᱧ ᱵᱟᱵᱚ ᱵᱚᱱᱫᱚ ᱞᱮᱠᱷᱟᱡ ᱟᱵᱚ ᱟᱹᱫᱤᱵᱟᱹᱥᱤ ᱦᱚᱯᱚᱱ ᱵᱚᱱ ᱜᱩᱡᱩᱜ ᱠᱟᱱᱟ᱾ ᱱᱚᱣᱟ ᱦᱟᱺᱰᱤ ᱯᱟᱹᱣᱨᱟᱹ ᱜᱮ ᱟᱵᱚ ᱫᱚᱭ ᱜᱚᱡ ᱮᱫ ᱵᱚᱱᱟ᱾ ᱛᱤᱦᱤᱧ ᱱᱚᱣᱟ ᱨᱮᱱᱟᱜ ᱵᱚᱦᱚᱜ ᱫᱷᱮᱭᱟᱱ ᱵᱚᱱ ᱫᱚᱦᱚᱭ ᱢᱟ ᱟᱨ ᱵᱚᱦᱚᱜ ᱵᱚᱱ ᱞᱟᱥᱮᱨ ᱢᱟ ᱟᱨ ᱱᱩᱭ ᱥᱤᱵᱤᱠᱟ ᱢᱩᱨᱢᱩ ᱧᱩᱛᱩᱢ ᱛᱮ ᱡᱮᱱᱚ ᱱᱟᱭ ᱵᱤᱪᱟᱹᱨ ᱵᱚᱱ ᱧᱟᱢ ᱢᱟ᱾ আমরা আদিবাসী সেঙ্গেল অভিযানের পক্ষ থেকে আপনারা অবগত আছেন যে গত 22 তারিখ নাগাদ যে এক নাবালিকাকে, ওল্ড মালদা ব্লক এরিয়া এক নাবালিকাকে গণধর্ষণ করে তাকে মার্ডার করা হয়েছে। আজ পর্যন্ত সঠিকভাবে পুলিশ, ওল্ড মালদা পিএস সঠিকভাবে কিনারা করতে পারেনি। যারা দুষ্কৃত, যারা ক্রিমিনাল, আটক করেন, মোটে দুইজনকে অ্যারেস্ট করেছে, সেটা দুইজনের কাজ নয়। সেখানে গ্যাং রেপ হয়েছে, আরও তার সাথে জড়িত আছে। আমরা চাই আদিবাসী সেঙ্গেল অভিযানের পক্ষ থেকে সঠিক তদন্ত করে আরও যারা দুষ্কৃত আছে তাদেরকে অ্যারেস্ট করে আইন মোতাবেকে তাদেরকে আদিবাসী সেঙ্গেল অভিযানের পক্ষ থেকে আমরা দাবি রাখছি যাতে তাদেরকে ফাঁসি দেওয়া হোক। তোমার নাম কি বলে? আমার নাম মোহন হাঁসদা, আমি আদিবাসী সেঙ্গেল অভিযান উত্তরবঙ্গ জোনাল প্রেসিডেন্ট, সাথে ঝাড়খণ্ড সেক্রেটারি। শিবিকা মুর্মু গণধর্ষণকারীদের ফাঁসি চাই, ফাঁসি চাই। ফাঁসি চাই, ফাঁসি চাই। শিবিকা মুর্মু গণধর্ষণ ও খুনিদের অবিলম্বে ফাঁসি চাই, ফাঁসি চাই। ফাঁসি চাই, ফাঁসি চাই। শিবিকা মুর্মু গণধর্ষণ ও খুনিদের অবিলম্বে ফাঁসি চাই, ফাঁসি চাই। ফাঁসি চাই। ফাঁসি চাই, ফাঁসি চাই। নাবালিকা শিবিকা মুর্মু ধর্ষণকারীদের ফাঁসি চাই। ফাঁসি চাই, ফাঁসি চাই। আদিবাসী সেঙ্গেল অভিযান জিন্দাবাদ। জিন্দাবাদ, জিন্দাবাদ। আদিবাসী সেঙ্গেল অভিযান জিন্দাবাদ। জিন্দাবাদ, জিন্দাবাদ। ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ নাবালিকা শিবিকা মুর্মু ধর্ষণকারীদের ফাঁসি চাই। ফাঁসি চাই,